ᱤᱧ ᱫᱩᱧ ᱢᱮᱱᱮᱜᱼᱟ, ᱟᱢ ᱪᱮᱫ ᱫᱷᱚᱨᱚᱢᱮᱢ ᱮᱢᱚᱜ? ᱠᱟᱨᱚᱱ ᱤᱧ ᱫᱚ ᱫᱷᱚᱨᱚᱢ ᱨᱮᱭᱟᱜ ᱛᱮᱛᱟᱝ ᱢᱮᱱᱟᱜᱼᱟ᱾ ᱢᱤᱫ ᱫᱷᱟᱣ ᱫᱷᱚᱨᱚᱢ ᱨᱮᱭᱟᱜ ᱧᱩᱛᱩᱢ ᱧᱟᱢᱚᱜ, ᱚᱱᱟᱛᱮ ᱵᱚᱭᱦᱟ ᱟᱨ ᱢᱤᱥᱤ ᱠᱚ, ᱟᱹᱫᱤᱵᱟᱹᱥᱤ ᱫᱷᱚᱨᱚᱢ ᱪᱮ ᱥᱟᱹᱨᱤ ᱫᱷᱚᱨᱚᱢ ᱪᱮ ᱵᱤᱫᱤᱱ ᱫᱷᱚᱨᱚᱢ ᱪᱮ ᱥᱟᱯᱷᱟ ᱫᱷᱚᱨᱚᱢ ᱪᱮ ᱥᱟᱨᱱᱟ ᱫᱷᱚᱨᱚᱢ, ᱚᱱᱟ ᱧᱩᱛᱩᱢ ᱠᱷᱟᱹᱛᱤᱨ ᱫᱚ ᱟᱞᱚᱵᱚᱱ ᱱᱮᱭᱟᱜ ᱢᱟ᱾ ᱟᱵᱚᱱ ᱡᱟᱦᱟᱱ ᱧᱩᱛᱩᱢ ᱜᱮ ᱥᱚᱨᱠᱟᱨᱮ ᱮᱢᱟ ᱵᱚᱱ ᱢᱟ᱾ ᱡᱟᱦᱟᱸ ᱞᱮᱠᱟ ᱤᱥᱟᱹᱭ ᱠᱚ, ᱢᱩᱥᱚᱞᱢᱟᱱ ᱠᱚ ᱫᱷᱚᱨᱚᱢ ᱜᱟᱲ ᱨᱮᱠᱚ ᱡᱟᱣᱨᱟᱜ ᱠᱟᱱᱟ ᱵᱚᱸᱜᱟ ᱵᱩᱨᱩ ᱧᱩᱛᱩᱢ ᱛᱮ, ᱢᱮᱱᱠᱷᱟᱱ ᱚᱱᱟ ᱫᱷᱚᱨᱚᱢ ᱜᱟᱲ ᱨᱮ ᱡᱟᱣᱨᱟ ᱠᱟᱛᱮ ᱥᱤᱪᱪᱷᱟ ᱨᱮᱭᱟᱜ ᱠᱚ ᱜᱟᱯᱟᱞᱢᱟᱨᱟᱜ ᱠᱟᱱᱟ᱾ ᱟᱠᱚᱨᱤᱱ ᱡᱟᱦᱟᱸ ᱜᱤᱫᱟᱹᱨ ᱯᱤᱫᱟᱹᱨ ᱢᱮᱱᱟᱜ ᱠᱚᱣᱟ, ᱩᱱᱠᱩᱣᱟᱜ ᱵᱷᱚᱵᱤᱥᱥᱚᱛ ᱪᱮᱠᱟᱛᱮ ᱡᱤᱭᱟᱹᱲ ᱛᱟᱦᱮᱱᱟ, ᱚᱱᱟ ᱨᱮᱭᱟᱜ ᱠᱚ ᱠᱟᱛᱷᱟᱜ ᱠᱟᱱᱟ᱾ ᱚᱱᱟ ᱠᱟᱱᱟ ᱫᱷᱚᱨᱚᱢ ᱫᱚ᱾ ᱨᱳᱡᱽᱜᱟᱨ ᱨᱮᱭᱟᱜ ᱠᱚ ᱠᱟᱛᱷᱟᱜ ᱠᱟᱱᱟ ᱚᱱᱟ ᱫᱷᱚᱨᱚᱢ ᱜᱟᱲ ᱨᱮ᱾ ᱪᱮᱫ ᱞᱮᱠᱟᱛᱮ ᱟᱵᱚ ᱵᱚ ᱟᱯᱟᱥᱩᱞᱟ, ᱚᱱᱟ ᱨᱮᱭᱟᱜ ᱠᱚ ᱠᱟᱛᱷᱟᱜ ᱠᱟᱱᱟ᱾ ᱵᱤᱠᱟᱥ ᱨᱮᱭᱟᱜ ᱠᱚ ᱠᱟᱛᱷᱟᱜ ᱠᱟᱱᱟ᱾ ᱥᱣᱟᱥᱛᱷᱚ ᱨᱮᱭᱟᱜ ᱫᱷᱚᱨᱚᱢ ᱧᱩᱛᱩᱢ ᱛᱮᱠᱚ ᱡᱟᱣᱨᱟᱜ ᱠᱟᱱᱟ᱾ ᱚᱸᱰᱮ ᱟᱹᱰᱤᱜᱟᱱ ᱦᱚᱥᱯᱤᱴᱟᱞ ᱠᱚᱠᱚ ᱠᱷᱩᱞᱟᱹᱣ ᱟᱠᱟᱫᱼᱟ, ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚ ᱪᱟᱞᱟᱜ ᱠᱟᱱᱟ᱾ ᱢᱮᱱᱠᱷᱟᱱ ᱟᱵᱚᱣᱟᱜ ᱫᱚ ᱠᱷᱟᱹᱞᱤ ᱵᱚᱸᱜᱟ ᱵᱩᱨᱩ, ᱮᱱᱮᱡ ᱢᱮ, ᱥᱮᱨᱮᱧ ᱢᱮ, ᱚᱱᱟ ᱥᱩᱢᱩᱝ ᱛᱮ᱾ ᱵᱚᱭᱦᱟ ᱟᱨ ᱢᱤᱥᱤ ᱠᱚ, ᱫᱷᱚᱨᱚᱢ ᱫᱚ ᱠᱟᱱᱟ ᱡᱩᱢᱤᱫ ᱨᱮᱭᱟᱜ ᱢᱤᱫᱴᱟᱝ ᱵᱤᱪᱟᱹᱨ ᱜᱟᱲ, ᱡᱟᱦᱟᱸ ᱨᱮᱫᱚ ᱵᱚᱸᱜᱟ ᱵᱩᱨᱩ ᱧᱩᱛᱩᱢ ᱛᱮ ᱟᱢᱮᱢ ᱡᱩᱢᱤᱫ ᱫᱟᱲᱮᱭᱟᱜᱼᱟ, ᱡᱩᱢᱤᱫ ᱠᱟᱛᱮ ᱱᱚᱣᱟ ᱥᱚᱢᱟᱡᱮᱢ ᱡᱤᱛᱠᱟᱹᱨ ᱫᱟᱲᱮᱭᱟᱜᱼᱟ᱾ ᱟᱫᱚ ᱤᱧ ᱫᱚ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱨᱤᱧ ᱠᱟᱹᱢᱤ ᱠᱟᱱᱟ, ᱢᱮᱱᱠᱷᱟᱱ ᱱᱚᱣᱟ ᱥᱚᱢᱟᱡᱽ ᱨᱤᱱᱤᱡ ᱠᱟᱱ ᱜᱤᱭᱟᱹᱧ᱾ ᱚᱱᱟᱛᱮ ᱥᱟᱱᱟᱢ ᱵᱚᱭᱦᱟ ᱢᱤᱥᱤ ᱠᱚᱴᱷᱮᱱ ᱱᱮᱦᱚᱨ ᱟᱨ ᱟᱨᱫᱟᱥ ᱛᱟᱦᱮᱱ ᱠᱟᱱᱟ, ᱫᱮᱞᱟᱵᱚᱱ ᱡᱩᱢᱤᱫ ᱟᱨ ᱡᱤᱛᱠᱟᱹᱨ ᱨᱮᱭᱟᱜ ᱢᱤᱫᱴᱟᱝ ᱚᱠᱛᱚ ᱥᱮᱴᱮᱨ ᱟᱠᱟᱱᱟ᱾ ᱡᱟᱦᱟᱸᱭ ᱯᱟᱨᱴᱤ ᱨᱮᱜᱮ ᱵᱚ ᱛᱟᱦᱮᱱ, ᱠᱩᱲᱢᱤ ᱠᱚ ᱧᱮᱞ ᱠᱚᱢᱟ, ᱵᱤᱡᱮᱰᱤ ᱨᱮᱦᱚᱸ ᱢᱮᱱᱟᱜ ᱠᱚᱣᱟ, ᱵᱤᱡᱮᱯᱤ ᱨᱮᱦᱚᱸ ᱢᱮᱱᱟᱜ ᱠᱚᱣᱟ, ᱠᱚᱝᱜᱨᱮᱥ ᱨᱮᱦᱚᱸ ᱢᱮᱱᱟᱜ ᱠᱚᱣᱟ, ᱢᱮᱱᱠᱷᱟᱱ ᱥᱟᱱᱟᱢ ᱠᱩᱲᱢᱤ ᱠᱚ ᱮᱥᱴᱤ ᱡᱩᱲᱩ ᱧᱟᱢ ᱞᱟᱹᱜᱤᱫ ᱨᱮᱞ ᱨᱳᱰ ᱪᱟᱠᱟ ᱡᱟᱢ ᱨᱮᱠᱚ ᱟᱬᱜᱚᱭᱮᱱᱟ᱾ ᱛᱚ ᱟᱵᱚ ᱦᱚᱸ ᱛᱮᱦᱮᱧ ᱚᱠᱚᱭ ᱠᱟᱱᱟᱭ ᱟᱹᱭᱩᱨᱤᱭᱟᱹ ᱟᱞᱚ ᱧᱮᱞᱮ ᱢᱟ, ᱚᱠᱚᱭ ᱠᱟᱱᱟᱭ ᱩᱱᱤ ᱦᱚᱲ ᱫᱚ ᱟᱞᱚ ᱧᱮᱞᱮ ᱢᱟ, ᱚᱠᱚᱭ ᱪᱮᱫ ᱮ ᱢᱮᱱᱮᱜᱼᱟ, ᱟᱢ ᱞᱟᱹᱜᱤᱫ ᱮ ᱢᱮᱱᱮᱜᱼᱟ ᱪᱮ ᱵᱟᱭ ᱢᱮᱱᱮᱜᱼᱟ, ᱟᱢ ᱫᱷᱚᱨᱚᱢ ᱫᱚᱨᱠᱟᱨ ᱪᱮ ᱵᱟᱝ ᱫᱚᱨᱠᱟᱨ, ᱡᱩᱫᱤ ᱫᱚᱨᱠᱟᱨ ᱮᱱᱠᱷᱟᱱ ᱦᱤᱡᱩᱜ ᱫᱚᱨᱠᱟᱨ᱾ ᱵᱚᱭᱦᱟ ᱟᱨ ᱢᱤᱥᱤ ᱠᱚ, ᱡᱟᱦᱟᱸ ᱛᱤᱱᱟᱹᱜ ᱜᱮᱵᱚ ᱦᱮᱡ ᱥᱮᱴᱮᱨ ᱟᱠᱟᱱᱟ, ᱥᱟᱱᱟᱢ ᱠᱚᱜᱮ ᱤᱧ ᱟᱹᱰᱤ ᱦᱩᱞ ᱡᱚᱦᱟᱨᱤᱧ ᱮᱢᱟ ᱯᱮ ᱠᱟᱱᱟ᱾ ᱟᱫᱚ ᱟᱞᱚᱵᱚᱱ ᱟᱹᱲᱤᱥᱚᱜ ᱢᱟ, ᱡᱟᱦᱟᱸ ᱛᱤᱱᱟᱹᱜ ᱠᱟᱛᱷᱟ ᱜᱮ ᱟᱵᱚ ᱞᱩᱛᱩᱨ ᱨᱮᱵᱚ ᱟᱸᱡᱚᱢ ᱠᱮᱜᱼᱟ, ᱟᱵᱚ ᱯᱟᱥᱱᱟᱣ ᱢᱟ, ᱟᱹᱛᱩ ᱟᱹᱛᱩ ᱨᱮ ᱱᱚᱣᱟ ᱵᱤᱪᱟᱹᱨ ᱛᱮ ᱦᱩᱭᱩᱜᱼᱟ ᱡᱮ ᱫᱮᱞᱟᱵᱚᱱ ᱟᱵᱚ ᱟᱹᱫᱤᱵᱟᱹᱥᱤ ᱦᱚᱸ ᱵᱷᱟᱨᱚᱛ ᱫᱤᱥᱚᱢ ᱨᱤᱱ ᱢᱟᱱᱣᱟ ᱠᱟᱱᱟ ᱵᱚᱱ᱾ ᱟᱵᱚ ᱦᱚᱸ ᱱᱚᱣᱟ ᱯᱷᱩᱨᱜᱟᱹᱞ ᱫᱤᱥᱚᱢ ᱨᱮ ᱢᱟᱱᱣᱟ ᱞᱮᱠᱟ ᱛᱟᱦᱮᱸ ᱥᱟᱱᱟᱭᱮᱫ ᱵᱚᱱᱟ᱾ ᱟᱫᱚ ᱢᱟ ᱵᱟᱹᱲᱛᱤ ᱵᱟᱹᱧ ᱨᱚᱲᱟ, ᱫᱮᱞᱟ ᱵᱚᱱ ᱛᱮᱦᱮᱧ ᱫᱚ ᱫᱷᱚᱨᱚᱢ ᱠᱳᱰ, ᱥᱟᱨᱱᱟ ᱫᱷᱚᱨᱚᱢ ᱠᱳᱰ᱾ ᱟᱨ ᱢᱤᱫᱴᱟᱝ ᱠᱟᱛᱷᱟ, ᱟᱹᱰᱤ ᱦᱚᱲᱟᱜ ᱠᱩᱠᱞᱤ ᱦᱤᱡᱩᱜ ᱠᱟᱱᱟ, ᱨᱟᱥᱴᱨᱚᱯᱚᱛᱤ ᱫᱨᱚᱯᱚᱫᱤ ᱢᱩᱨᱢᱩ ᱵᱟᱨᱤᱯᱚᱫᱟ 20 ᱱᱚᱵᱷᱮᱢᱵᱚᱨ 2023 ᱦᱤᱞᱳᱜ ᱮ ᱦᱮᱡ ᱞᱮᱱᱟ, ᱡᱟᱦᱟᱸ ᱫᱚ All India Santali Writers Association ᱠᱚᱣᱟᱜ ᱢᱤᱫᱴᱟᱝ ᱢᱤᱫᱩᱱ ᱛᱟᱦᱮᱸ ᱠᱟᱱᱟ᱾ ᱟᱫᱚ ᱚᱸᱰᱮ ᱢᱮᱱ ᱠᱮᱜᱼᱟᱭ, ᱦᱟᱸᱰᱮ ᱱᱟᱰᱮ ᱯᱮ ᱰᱷᱚᱲᱟᱭᱮᱫ ᱫᱚ, ᱚᱠᱟ ᱠᱷᱚᱱ ᱫᱟᱜ ᱫᱚ ᱦᱤᱡᱩᱜᱼᱟ? ᱟᱫᱚ ᱨᱟᱥᱴᱨᱚᱯᱚᱛᱤ ᱫᱨᱚᱯᱚᱫᱤ ᱢᱩᱨᱢᱩ ᱦᱚᱸ ᱟᱵᱚ ᱵᱚ ᱞᱟᱹᱭ ᱟᱭᱟ, ᱱᱚᱰᱮ 50 ᱞᱟᱠᱷ ᱯᱷᱤᱴ ᱞᱟ ᱟᱠᱟᱱᱟ, ᱢᱟᱱᱮ 2011 ᱨᱮ 50 ᱞᱟᱠᱷ ᱥᱟᱨᱱᱟ ᱫᱷᱚᱨᱚᱢ ᱠᱳᱰ ᱠᱚ ᱚᱞ ᱟᱠᱟᱜᱼᱟ᱾ ᱱᱚᱰᱮ ᱠᱷᱚᱱ ᱠᱩᱧ ᱫᱚ ᱢᱟᱱᱮ ᱚᱱᱟ ᱫᱟᱜ ᱫᱚ ᱮᱠᱫᱚᱢ ᱯᱤᱪᱠᱟᱹᱨ ᱚᱰᱚᱠᱚᱜ ᱠᱟᱱᱟ᱾ ᱱᱚᱣᱟ ᱵᱟᱢ ᱧᱮᱞ ᱧᱟᱢᱮᱜᱼᱟ? 44 ᱞᱟᱠᱷ ᱵᱟᱞᱟ ᱡᱚᱭᱱᱚ ᱠᱚᱠᱚ ᱧᱟᱢ ᱠᱮᱜᱼᱟ, ᱚᱸᱰᱮ ᱫᱚᱢ ᱧᱮᱞ ᱧᱟᱢ ᱜᱚᱫᱮᱭᱟ᱾ ᱟᱨᱚ ᱚᱠᱚᱭ ᱠᱚ ᱟᱹᱫᱤᱵᱟᱹᱥᱤ ᱫᱷᱚᱨᱚᱢ, ᱡᱟᱦᱟᱱ ᱫᱷᱚᱨᱚᱢ, ᱪᱮᱫ ᱵᱤᱫᱤᱱ ᱫᱷᱚᱨᱚᱢ ᱠᱚ, ᱤᱧᱟᱹᱜ ᱢᱮᱱ ᱫᱚ ᱩᱰᱤᱥᱟ ᱨᱮᱢ ᱛᱟᱦᱮᱱᱟ, ᱢᱚᱛᱮ ᱯᱟᱬᱤ ᱫᱤᱭᱚ, ᱵᱮᱝᱜᱚᱞ ᱨᱮᱢ ᱪᱟᱞᱟᱜᱼᱟ, ᱡᱚᱞ ᱫᱤᱭᱚ, ᱦᱟᱱᱛᱮ ᱡᱷᱟᱲᱠᱷᱚᱸᱰ ᱥᱮᱫ ᱯᱟᱱᱤ ᱫᱳ, ᱥᱟᱱᱛᱟᱲ ᱛᱮ ᱫᱟᱜ ᱤᱢᱟᱹᱧ ᱢᱮ᱾ ᱵᱟᱹᱠᱤ ᱥᱟᱱᱟᱢ ᱠᱚᱣᱟᱜ ᱜᱮ ᱛᱮᱛᱟᱝ ᱫᱚ ᱢᱤᱫᱴᱟᱝ ᱜᱮᱭᱟ, ᱧᱩ ᱠᱮᱫ ᱠᱷᱟᱱᱮᱢ ᱡᱤᱣᱤ ᱨᱟᱲᱮᱡ ᱜᱮ ᱵᱩᱡᱷᱟᱹᱜᱼᱟ᱾ ᱟᱫᱚ ᱚᱱᱠᱟ ᱜᱮ ᱟᱢ ᱥᱟᱹᱨᱤ ᱫᱷᱚᱨᱚᱢᱮᱢ ᱦᱩᱭᱩᱜ, ᱪᱮ ᱟᱹᱫᱤᱵᱟᱹᱥᱤ ᱫᱷᱚᱨᱚᱢᱮᱢ ᱦᱩᱭᱩᱜ, ᱪᱮ ᱵᱤᱫᱤᱱ ᱫᱷᱚᱨᱚᱢᱮᱢ ᱦᱩᱭᱩᱜ, ᱡᱟᱦᱟᱱ ᱫᱷᱚᱨᱚᱢ ᱜᱮᱢ ᱦᱩᱭᱩᱜ, ᱢᱮᱱᱠᱷᱟᱱ ᱢᱟᱨᱟᱝ ᱵᱩᱨᱩ ᱵᱚᱸᱜᱟ ᱦᱚᱲ ᱠᱟᱱᱟᱢ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱞᱤᱴᱟᱹ ᱜᱚᱸᱥᱟᱭ, ᱱᱩᱠᱩ ᱜᱮᱢ ᱵᱚᱸᱜᱟ ᱟᱠᱚᱣᱟ᱾ ᱯᱨᱚᱠᱨᱤᱛᱤᱠ ᱯᱩᱡᱟᱹ, ᱫᱷᱤᱨᱤ, ᱫᱟᱨᱮ, ᱵᱤᱨ, ᱵᱩᱨᱩ, ᱪᱟᱸᱫᱚ, ᱤᱯᱤᱞ, ᱱᱩᱠᱩ ᱜᱮᱢ ᱵᱚᱸᱜᱟ ᱟᱠᱚ ᱠᱟᱱᱟ᱾ ᱟᱢ ᱡᱟᱦᱟᱱ ᱧᱩᱛᱩᱢ ᱛᱮᱜᱮᱢ ᱠᱚᱠᱚᱭ, ᱢᱮᱱᱠᱷᱟᱱ ᱛᱮᱛᱟᱝ ᱫᱚ ᱢᱤᱫᱴᱟᱝ ᱜᱮᱭᱟ, ᱩᱫᱽᱫᱮᱥᱥᱚ ᱫᱚ ᱢᱤᱫᱴᱟᱝ ᱜᱮᱭᱟ᱾ ᱤᱧ ᱫᱩᱧ ᱢᱮᱱᱮᱜᱼᱟ, ᱟᱢ ᱪᱮᱫ ᱫᱷᱚᱨᱚᱢᱮᱢ ᱮᱢᱚᱜᱼᱟ? ᱥᱟᱹᱨᱤ ᱫᱷᱚᱨᱚᱢᱮᱢ ᱮᱢᱚᱜ ᱨᱮᱠᱷᱟᱱ ᱨᱮᱵᱮᱱ ᱜᱮ, ᱟᱹᱫᱤᱵᱟᱹᱥᱤ ᱫᱷᱚᱨᱚᱢ ᱨᱮᱵᱮᱱ ᱜᱮ, ᱪᱮᱫ ᱥᱟᱯᱷᱟ ᱫᱷᱚᱨᱚᱢ ᱨᱮᱵᱮᱱ ᱜᱮ᱾ ᱠᱟᱨᱚᱱ ᱤᱧ ᱫᱚ ᱫᱷᱚᱨᱚᱢ ᱨᱮᱭᱟᱜ ᱛᱮᱛᱟᱝ ᱢᱮᱱᱟᱜᱼᱟ᱾ ᱢᱤᱫ ᱫᱷᱟᱣ ᱫᱷᱚᱨᱚᱢ ᱨᱮᱭᱟᱜ ᱧᱩᱛᱩᱢ ᱧᱟᱢᱚᱜ ᱢᱟ ᱥᱮ ᱠᱳᱰ ᱧᱟᱢᱚᱜ ᱢᱟ, ᱤᱱᱟᱹ ᱛᱟᱭᱚᱢ ᱟᱵᱚ ᱢᱤᱫᱴᱟᱝ ᱥᱮᱯᱟᱨᱮᱴ ᱵᱚᱱ ᱞᱮᱠᱷᱟ, ᱦᱤᱱᱫᱩ, ᱢᱩᱥᱞᱤᱢ, ᱥᱤᱠᱷ, ᱤᱥᱟᱭ, ᱱᱚᱜᱼᱚᱭ ᱡᱮ ᱡᱚᱵᱚᱨ ᱛᱮᱠᱚ ᱰᱷᱟᱠᱟᱭᱮᱫ ᱵᱚᱱᱟ, ᱱᱚᱣᱟ ᱠᱷᱚᱱ ᱢᱟᱲᱟᱝ ᱵᱟᱧᱪᱟᱣ ᱦᱩᱭᱩᱜᱼᱟ᱾ ᱚᱱᱟᱛᱮ ᱵᱚᱭᱦᱟ ᱟᱨ ᱢᱤᱥᱤ ᱠᱚ, ᱟᱹᱫᱤᱵᱟᱹᱥᱤ ᱫᱷᱚᱨᱚᱢ ᱪᱮ ᱥᱟᱹᱨᱤ ᱫᱷᱚᱨᱚᱢ ᱪᱮ ᱵᱤᱫᱤᱱ ᱫᱷᱚᱨᱚᱢ ᱪᱮ ᱥᱟᱯᱷᱟ ᱫᱷᱚᱨᱚᱢ ᱪᱮ ᱥᱟᱨᱱᱟ ᱫᱷᱚᱨᱚᱢ, ᱚᱱᱟ ᱧᱩᱛᱩᱢ ᱠᱷᱟᱹᱞᱤ ᱠᱷᱟᱹᱛᱤᱨ ᱫᱚ ᱟᱞᱚᱵᱚᱱ ᱱᱮᱭᱟᱜ ᱢᱟ᱾ ᱟᱵᱚᱱ ᱡᱟᱦᱟᱱ ᱧᱩᱛᱩᱢ ᱜᱮ ᱥᱚᱨᱠᱟᱨᱮ ᱮᱢᱟ ᱵᱚᱱ ᱢᱟ, ᱢᱟᱲᱟᱝ ᱛᱚ ᱮᱢᱟ ᱵᱚᱱ ᱢᱟ᱾ ᱡᱩᱲᱩ ᱛᱚ ᱢᱟᱲᱟᱝ ᱦᱟᱢᱮᱴ ᱦᱩᱭᱩᱜᱼᱟ, ᱤᱱᱟᱹ ᱛᱟᱭᱚᱢ ᱟᱵᱚ ᱵᱚᱱ ᱵᱤᱪᱟᱹᱨᱟ ᱡᱮ ᱚᱠᱟ ᱴᱷᱤᱠᱚᱜᱼᱟ ᱵᱟᱭ ᱴᱷᱤᱠᱚᱜᱼᱟ᱾ ᱵᱟᱹᱠᱤ ᱫᱩᱠ ᱨᱮᱱᱟᱜ ᱠᱟᱛᱷᱟ, ᱚᱠᱚᱭ ᱦᱚᱸ ᱱᱚᱣᱟ ᱵᱤᱪᱟᱹᱨ ᱜᱮ ᱵᱟᱠᱚ ᱵᱤᱪᱟᱹᱨ ᱟᱠᱟᱫᱼᱟ᱾ ᱛᱚ ᱡᱩᱲᱩ ᱦᱟᱛᱟᱣᱟᱢ ᱚᱠᱟᱨᱮ? ᱟᱫᱚ ᱵᱟᱹᱲᱛᱤ ᱵᱟᱹᱧ ᱨᱚᱲᱟ, ᱢᱟ ᱟᱹᱰᱤ ᱜᱷᱟᱹᱲᱤᱠ ᱤᱧ ᱨᱚᱲ ᱠᱮᱜᱼᱟ᱾ ᱢᱟ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱥᱟᱨᱱᱟ ᱫᱷᱚᱨᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ जो सरना धर्म कोड देगा, आदिवासी उसको वोट देगा। वोट देगा, वोट देगा। भारत के प्रधानमंत्री, आदिवासियों को सरना धर्म कोड देना होगा। देना होगा, देना होगा। भारत के राष्ट्रपति को सरना धर्म कोड देना होगा। देना होगा, देना होगा। राष्ट्रपति द्रौपदी मुर्मू को सरना धर्म कोड देना होगा। देना होगा, देना होगा। भारत के राष्ट्रपति द्रौपदी मुर्मू को सरना धर्म कोड देना होगा। देना होगा, देना होगा। ᱟᱫᱚ ᱵᱟᱵᱚ ᱵᱟᱛᱟᱣᱟ᱾ ᱵᱟᱵᱚᱱ ᱦᱟᱛᱟᱣᱟ᱾ ᱟᱫᱚ ᱵᱟᱵᱚ ᱵᱟᱛᱟᱣᱟ᱾ ᱥᱟᱨᱱᱟ ᱠᱳᱰ ᱵᱚᱱ ᱦᱟᱛᱟᱣᱟ᱾ सरना धर्म कोड देना होगा। देना होगा, देना होगा। सरना धर्म कोड देना होगा। देना होगा, देना होगा। ᱟᱫᱚ ᱵᱟᱵᱚ ᱵᱟᱛᱟᱣᱟ᱾ ᱥᱟᱨᱱᱟ ᱠᱳᱰ ᱵᱚᱱ ᱦᱟᱛᱟᱣᱟ᱾ ᱟᱫᱚ ᱵᱟᱵᱚ ᱵᱟᱛᱟᱣᱟ᱾ ᱥᱟᱨᱱᱟ ᱠᱳᱰ ᱵᱚᱱ ᱦᱟᱛᱟᱣᱟ᱾ ᱡᱚᱭ ᱥᱟᱨᱱᱟ᱾ ᱡᱚᱭ ᱥᱟᱨᱱᱟ᱾ ᱡᱚᱭ ᱥᱟᱨᱱᱟ᱾ ᱡᱚᱭ ᱥᱟᱨᱱᱟ᱾ ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱡᱟᱦᱮᱨ ᱟᱭᱳ ᱦᱤᱛᱞᱟᱹᱭ᱾ ᱡᱟᱦᱮᱨ ᱟᱭᱳ ᱦᱤᱛᱞᱟᱹᱭ᱾ ᱡᱟᱦᱮᱨ ᱟᱭᱳ ᱦᱤᱛᱞᱟᱹᱭ᱾ ᱡᱟᱦᱮᱨ ᱟᱭᱳ ᱦᱤᱛᱞᱟᱹᱭ᱾ प्रधानमंत्री नरेंद्र मोदी को सरना धर्म कोड देना होगा। देना होगा, देना होगा। भारत के प्रधानमंत्री नरेंद्र मोदी को सरना धर्म कोड देना होगा। देना होगा, देना होगा। राष्ट्रपति द्रौपदी मुर्मू को सरना धर्म कोड देना होगा। देना होगा, देना होगा। भारत के राष्ट्रपति द्रौपदी मुर्मू को सरना धर्म कोड देना होगा। देना होगा, देना होगा। जो सरना धर्म कोड देगा, आदिवासी उसको वोट देगा। वोट देगा, वोट देगा। जो सरना धर्म कोड देगा, आदिवासी उसको वोट देगा। वोट देगा, वोट देगा। ᱢᱟ ᱥᱟᱱᱟᱢ ᱠᱚ ᱡᱚᱦᱟᱨ᱾